ᱥᱟᱦᱤᱛᱛᱚ ᱥᱟᱝᱵᱟᱫᱤᱠᱚᱛᱟ, ᱡᱟᱦᱟᱸ ᱠᱚ ᱢᱮᱛᱟᱣᱟᱜ ᱠᱟᱱᱟ ᱡᱮ narrative journalism, also referred to as literary journalism, is defined as creative non-fiction that contains accurate, well researched information. ᱡᱟᱦᱟᱸ ᱨᱮᱫᱚ ᱠᱚᱞᱯᱚᱱᱟ ᱵᱟᱝ ᱛᱟᱦᱮᱱᱟ, ᱢᱮᱱᱠᱷᱟᱱ ᱱᱚᱝᱠᱟᱱ ᱠᱤᱪᱷᱩ ᱥᱚᱵᱫᱚ ᱛᱟᱦᱮᱱᱟ ᱡᱟᱦᱟᱸ ᱟᱢᱮ ᱩᱭᱦᱟᱹᱨ ᱦᱚᱪᱚ ᱢᱮᱭᱟ᱾ ᱟᱹᱰᱤ ᱱᱟᱯᱟᱭ ᱨᱤᱥᱟᱨᱪ ᱞᱟᱜᱟᱜᱼᱟ᱾ ᱢᱤᱫᱴᱟᱝ ᱫᱟᱹᱭᱠᱟᱹᱧ ᱮᱢ ᱞᱮᱜᱮ ᱡᱮ ᱚᱠᱟ ᱞᱮᱠᱟ ᱱᱚᱣᱟ ᱫᱚ ᱠᱟᱱᱟ, ᱡᱟᱦᱟᱸ ᱨᱮ ᱠᱚᱞᱯᱚᱱᱟ ᱵᱟᱝ ᱛᱟᱦᱮᱱᱟ, ᱮᱱᱨᱮᱦᱚᱸ ᱚᱸᱰᱮ ᱥᱟᱦᱤᱛᱛᱚ ᱢᱮᱱᱟᱜ ᱟᱠᱟᱫᱟ, ᱟᱵᱟᱨ ᱥᱟᱝᱵᱟᱫᱤᱠᱚᱛᱟ ᱦᱚᱸ ᱠᱟᱱᱟ᱾ ᱛᱤᱦᱤᱧ ᱵᱚᱨᱛᱚᱢᱟᱱ ᱡᱩᱜᱽ ᱨᱮᱵᱚᱱ ᱧᱮᱞᱟ, ᱟᱵᱚᱣᱟᱜ ᱡᱟᱦᱟᱸ ᱢᱟᱨᱟᱝ ᱵᱟᱡᱟᱨ ᱠᱟᱱᱟ ᱠᱳᱞᱠᱟᱛᱟ, ᱚᱸᱰᱮ ᱵᱨᱤᱜᱮᱰ ᱡᱟᱦᱟᱸ ᱢᱚᱭᱫᱟᱱ ᱢᱮᱱᱟᱜ ᱟᱠᱟᱫᱟ, ᱚᱸᱰᱮ ᱡᱟᱦᱟᱸ ᱛᱤᱱᱟᱹᱜ ᱨᱟᱡᱽᱟᱹᱨᱤ ᱫᱚᱞ ᱢᱮᱱᱟᱜ ᱠᱚᱣᱟ, ᱠᱚᱢ ᱥᱮ ᱠᱚᱢ ᱡᱚᱛᱚ ᱦᱚᱲ ᱜᱮ ᱚᱸᱰᱮ ᱠᱚ ᱢᱤᱫ ᱫᱷᱟᱣ ᱠᱟᱛᱮ ᱥᱮᱨᱢᱟ ᱨᱮ ᱦᱩᱭᱩᱜ ᱠᱤᱝᱵᱟ 5 ᱥᱮᱨᱢᱟ ᱨᱮ ᱦᱩᱭᱩᱜ, ᱩᱱᱠᱩ ᱫᱚ ᱚᱸᱰᱮ ᱠᱚ ᱢᱤᱴᱤᱝᱟ᱾ ᱟᱨ ᱵᱤᱥᱟᱞ ᱢᱤᱴᱤᱝ, ᱵᱤᱥᱟᱞ ᱦᱚᱲ ᱠᱚ ᱡᱟᱣᱨᱟᱜᱼᱟ, ᱵᱨᱤᱜᱮᱰ ᱯᱮᱨᱮᱰ ᱜᱨᱟᱣᱩᱱᱰ ᱡᱟᱦᱟᱸ ᱠᱚ ᱢᱮᱱᱟ᱾ ᱧᱮᱞ ᱠᱟᱫᱟ ᱵᱚᱱ᱾ ᱮᱨᱯᱚᱨᱮ ᱜᱷᱚᱴᱚᱱᱟ ᱦᱩᱭᱩᱜ ᱠᱟᱱᱟ, ᱚᱸᱰᱮ ᱠᱷᱚᱱᱟᱜ ᱫᱚ ᱪᱮᱫ ᱠᱟᱹᱦᱱᱤ ᱩᱰᱩᱠᱚᱜᱼᱟ, ᱚᱸᱰᱮ ᱠᱷᱚᱱᱟᱜ ᱪᱮᱫ ᱥᱟᱦᱤᱛᱛᱚ ᱩᱰᱩᱠᱚᱜᱼᱟ? ᱠᱟᱹᱦᱱᱤ ᱫᱚ ᱦᱩᱭᱩᱜ ᱠᱟᱱᱟ, ᱧᱮᱞᱟᱵᱚᱱ ᱡᱟᱦᱟᱸ ᱛᱤᱱᱟᱹᱜ ᱜᱮ ᱱᱚᱝᱠᱟᱱᱟᱜ ᱟᱠᱷᱲᱟ ᱦᱩᱭᱩᱜᱼᱟ, ᱦᱚᱲ ᱡᱟᱦᱟᱸ ᱨᱮ ᱫᱚᱢᱮ ᱠᱚ ᱡᱟᱣᱨᱟᱜᱼᱟ, ᱚᱸᱰᱮᱢ ᱧᱮᱞᱮᱭᱟ ᱢᱤᱫ ᱦᱚᱲ ᱪᱷᱳᱞᱟ ᱵᱷᱤᱡᱟᱹᱭ ᱟᱹᱠᱷᱨᱤᱧ ᱮᱫᱟ, ᱢᱤᱫ ᱦᱚᱲ ᱚᱱᱟ ᱵᱟᱫᱟᱢ ᱟᱛᱟᱭ ᱟᱹᱠᱷᱨᱤᱧ ᱮᱫᱟ, ᱢᱤᱫ ᱦᱚᱲ ᱚᱱᱟ ᱡᱚᱱᱰᱨᱟ ᱨᱟᱯᱟᱜ ᱮ ᱟᱹᱠᱷᱨᱤᱧ ᱮᱫᱟ᱾ ᱡᱮ ᱩᱱᱤ ᱫᱚ ᱠᱷᱟᱹᱞᱤ TMC ᱟᱜ ᱜᱮ ᱟᱹᱠᱷᱨᱤᱧ ᱮᱫᱟᱭ, ᱠᱷᱟᱹᱞᱤ BJP ᱟᱜ ᱜᱮ ᱟᱹᱠᱷᱨᱤᱧ ᱮᱫᱟ, ᱚᱱᱠᱟ ᱫᱚ ᱵᱟᱝ᱾ ᱡᱟᱦᱟᱸᱭ ᱜᱮᱠᱚ ᱦᱮᱡ ᱦᱚᱪᱚ, ᱟᱡ ᱫᱚ ᱡᱚᱛᱚ ᱦᱚᱲ ᱴᱷᱮᱱ ᱜᱮ ᱟᱹᱠᱷᱨᱤᱧ ᱮᱫᱟ᱾ ᱟᱫᱚ ᱦᱚᱸᱜᱼᱚᱭ ᱱᱚᱣᱟ ᱦᱩᱭᱩᱜ ᱠᱟᱱᱟ ᱢᱤᱫᱴᱟᱝ ᱠᱨᱤᱭᱮᱴᱤᱵᱷ ᱥᱴᱳᱨᱤ, ᱡᱮ ᱩᱱᱤ ᱡᱮ ᱢᱤᱫᱴᱟᱝ ᱦᱚᱲ, ᱡᱚᱛᱚ ᱦᱚᱲᱟᱜ ᱨᱮᱜᱮ, ᱚᱠᱚᱭᱟᱜ ᱨᱮᱫᱚ ᱢᱟᱱᱮ ᱪᱷᱳᱞᱟ ᱦᱚᱸᱭ ᱟᱹᱠᱷᱨᱤᱧ ᱮᱫᱟᱭ, ᱡᱚᱱᱰᱨᱟ ᱦᱚᱸᱭ ᱟᱹᱠᱷᱨᱤᱧ ᱮᱫᱟᱭ, ᱵᱟᱫᱟᱢ ᱦᱚᱸᱭ ᱟᱹᱠᱷᱨᱤᱧ ᱮᱫᱟᱭ, ᱪᱟᱦᱮ ᱡᱮ ᱠᱳᱱᱳ ᱯᱟᱨᱴᱤ ᱦᱩᱭ ᱦᱚᱪᱚ, ᱩᱱᱤ ᱫᱚ ᱢᱮᱱᱟᱭᱟ ᱠᱟᱫᱮ᱾ ᱟᱫᱚ ᱚᱱᱮ ᱡᱮ ᱩᱱᱤ ᱡᱚᱛᱚ ᱦᱚᱲᱮ ᱧᱮᱞᱮᱫ ᱠᱚᱣᱟ, ᱩᱱᱤ ᱮᱠᱥᱯᱤᱨᱤᱭᱮᱱᱥ ᱡᱚᱛᱚ ᱠᱷᱚᱱ ᱵᱷᱟᱜᱮ ᱦᱩᱭᱩᱜ ᱛᱟᱭᱟ, ᱚᱱᱟ ᱯᱟᱨᱴᱤᱜᱚᱛᱚ ᱫᱤᱠ ᱫᱤᱭᱮ ᱡᱩᱫᱤ ᱠᱩᱠᱞᱤᱢ ᱫᱚᱦᱚᱭᱟ ᱩᱱᱤ ᱴᱷᱮᱱ, ᱠᱟᱨᱚᱱ ᱩᱱᱤ ᱡᱚᱛᱚ ᱦᱚᱲᱟᱜ ᱟᱸᱡᱚᱢ ᱦᱚᱸᱭ ᱟᱸᱡᱚᱢ ᱛᱟᱠᱚᱣᱟ, ᱧᱮᱞ ᱦᱚᱸᱭ ᱧᱮᱞ ᱠᱚᱣᱟ ᱥᱩᱨ ᱠᱷᱚᱱ ᱪᱮᱫ ᱠᱚ ᱢᱮᱱᱫᱟ ᱵᱟᱠᱚ ᱢᱮᱱᱫᱟ᱾ ᱟᱫᱚ ᱦᱚᱸᱜᱼᱚᱭ ᱡᱮ ᱢᱤᱫᱴᱟᱝ ᱥᱴᱳᱨᱤ, ᱟᱫᱚ ᱦᱚᱸᱜᱼᱚᱭ ᱱᱚᱣᱟ ᱢᱤᱫᱴᱟᱝ ᱠᱟᱹᱦᱱᱤ ᱟᱛᱮᱫ ᱜᱮ ᱟᱵᱚᱣᱟᱜ ᱡᱟᱦᱟᱸ ᱯᱟᱹᱨᱥᱤ ᱠᱟᱱᱟ, ᱚᱱᱟ ᱯᱟᱹᱨᱥᱤ ᱚᱞ ᱛᱟᱞᱟᱛᱮ, ᱡᱟᱦᱟᱸ ᱫᱚ ᱥᱩᱫᱷᱩ ᱚᱞ ᱛᱮᱢ ᱯᱟᱲᱦᱟᱣ ᱫᱟᱲᱮᱭᱟᱜᱼᱟ, ᱥᱚᱵᱫᱚ ᱨᱮᱱᱟᱜ ᱠᱷᱮᱞ ᱢᱮᱱᱟᱜ ᱟᱠᱟᱫᱟ, ᱚᱱᱟ ᱛᱟᱞᱟᱛᱮ ᱜᱟᱹᱦᱤᱨ ᱛᱮ ᱵᱩᱡᱷᱟᱹᱣ ᱦᱚᱪᱚ ᱢᱮᱭᱟ, ᱢᱮᱱᱠᱷᱟᱱ ᱠᱚᱞᱯᱚᱱᱟ ᱵᱟᱹᱱᱩᱜ ᱟᱠᱟᱫᱟ, ᱠᱤᱱᱛᱩ ᱠᱚᱞᱯᱚᱱᱟ ᱨᱟᱭᱴᱤᱝ ᱠᱟᱱᱟ᱾ ᱫᱚᱥᱟᱨ ᱦᱩᱭᱩᱜ ᱠᱟᱱᱟ ᱚᱰᱤᱭᱳ ᱵᱷᱟᱨᱥᱚᱱ᱾ ᱢᱮᱱᱫᱚ ᱢᱤᱫ ᱚᱠᱛᱚ ᱚᱞ ᱵᱮᱞ ᱛᱟᱦᱮᱸ ᱠᱟᱱᱟ, ᱛᱟᱨᱯᱚᱨᱮ ᱨᱮᱰᱤᱭᱳ ᱨᱮᱵᱚᱱ ᱦᱮᱡ ᱮᱱᱟ, ᱚᱰᱤᱭᱳ ᱵᱷᱟᱨᱥᱚᱱ᱾ ᱩᱱᱫᱚ ᱦᱚᱲᱟᱜ ᱨᱚᱲ, ᱩᱱᱤᱭᱟᱜ ᱟᱲᱟᱝ, ᱚᱱᱟ ᱟᱸᱡᱚᱢ ᱛᱮ ᱟᱵᱚ ᱟᱹᱰᱤ ᱠᱤᱪᱷᱩ ᱵᱚᱱ ᱵᱩᱡᱽ ᱫᱟᱲᱮᱭᱟᱜᱼᱟ ᱞᱤᱴᱟᱨᱟᱨᱤ ᱡᱟᱨᱱᱟᱞᱤᱡᱚᱢ ᱨᱮᱱᱟᱜ᱾ ᱢᱮᱱᱫᱚ ᱢᱤᱫᱴᱟᱝ ᱡᱟᱭᱜᱟ ᱨᱮ ᱥᱮᱱ ᱠᱟᱛᱮ ᱚᱸᱰᱮᱱᱟᱜ ᱡᱟᱦᱟᱸ ᱛᱚᱛᱛᱷᱚᱭ ᱥᱚᱝᱜᱨᱚᱦᱚ ᱟᱹᱜᱩ ᱟᱠᱟᱫᱟ, ᱩᱱᱤ ᱟᱡ ᱞᱮᱠᱟ ᱠᱟᱛᱮ ᱥᱩᱫᱷᱩ ᱚᱰᱤᱭᱳ ᱛᱟᱞᱟᱛᱮ ᱚᱠᱟ ᱞᱮᱠᱟ ᱟᱢᱮ ᱯᱟᱥᱱᱟᱣᱟ, ᱱᱚᱣᱟ ᱦᱚᱸ ᱠᱟᱱᱟ ᱞᱤᱴᱟᱨᱟᱨᱤ ᱡᱟᱨᱱᱟᱞᱤᱡᱚᱢ᱾ ᱮᱨᱯᱚᱨᱮ ᱛᱮᱥᱟᱨ ᱡᱟᱦᱟᱸ ᱦᱟᱹᱴᱤᱧ ᱦᱮᱡ ᱟᱠᱟᱱᱟ, ᱡᱟᱦᱟᱸ ᱫᱚ ᱮᱠᱫᱚᱢ ᱱᱤᱛᱚᱜ ᱚᱠᱛᱚ ᱨᱮᱱᱟᱜ, ᱡᱟᱦᱟᱸ ᱫᱚ ᱵᱷᱤᱡᱩᱣᱟᱞᱟᱭᱡᱤᱝ᱾ ᱦᱚᱲ ᱥᱩᱫᱷᱩ ᱯᱟᱲᱦᱟᱣ ᱵᱟᱠᱚ ᱠᱩᱥᱤᱭᱟᱜᱼᱟ, ᱦᱚᱲ ᱥᱩᱫᱷᱩ ᱟᱸᱡᱚᱢ ᱦᱚᱸ ᱵᱟᱠᱚ ᱠᱩᱥᱤᱭᱟᱜᱼᱟ, ᱧᱮᱧᱮᱞ ᱠᱚ ᱠᱩᱥᱤᱭᱟᱜᱼᱟ᱾ ᱚᱱᱟ ᱧᱮᱞ ᱦᱚᱪᱚ ᱠᱚ ᱦᱩᱭᱩᱜᱼᱟ, ᱡᱟᱦᱟᱸᱢ ᱞᱟᱹᱭᱫᱟ ᱚᱱᱟ ᱣᱤᱛᱷ ᱵᱷᱤᱡᱩᱣᱟᱞ ᱧᱮᱞ ᱦᱚᱪᱚᱭᱮ ᱦᱩᱭᱩᱜᱼᱟ, ᱪᱟᱦᱮ ᱚᱱᱟ ᱮᱰᱤᱴ ᱠᱟᱛᱮ ᱦᱩᱭ ᱦᱚᱪᱚᱭ, ᱪᱟᱦᱮ ᱜᱨᱟᱯᱷᱤᱠᱥ ᱠᱟᱛᱮ ᱦᱩᱭ ᱦᱚᱪᱚᱭ᱾ ᱟᱨ ᱚᱱᱟ ᱠᱷᱚᱱᱟᱜ ᱢᱟᱨᱟᱝ ᱠᱟᱛᱷᱟ ᱡᱩᱫᱤ ᱡᱟᱨᱱᱟᱞᱤᱡᱚᱢ ᱨᱮᱱᱟᱜ ᱧᱮᱞᱚᱜᱚᱜᱼᱟ, ᱥᱟᱦᱤᱛᱛᱚ ᱥᱟᱝᱵᱟᱫᱤᱠᱚᱛᱟ ᱫᱚ ᱱᱚᱣᱟ ᱨᱮᱫᱚ ᱱᱤᱭᱩ ᱢᱤᱰᱤᱭᱟ ᱦᱚᱸᱠᱚ ᱢᱮᱛᱟᱣᱟᱜᱼᱟ, ᱡᱮ ᱱᱟᱦᱟᱜ ᱚᱠᱛᱚ ᱨᱮᱱᱟᱜ ᱱᱤᱭᱩ ᱢᱤᱰᱤᱭᱟ ᱠᱚ᱾ ᱟᱨ ᱵᱟᱠᱷᱟᱱ ᱢᱤᱰᱤᱭᱟ ᱵᱟᱨ ᱞᱮᱠᱟᱛᱮ ᱦᱟᱹᱴᱤᱧᱚᱜᱼᱟ, ᱢᱤᱫᱴᱟᱝ ᱳᱞᱰ ᱢᱤᱰᱤᱭᱟ, ᱱᱤᱭᱩ ᱢᱤᱰᱤᱭᱟ, ᱡᱟᱦᱟᱸ ᱫᱚ ᱮᱠᱫᱚᱢ ᱥᱮᱫᱟᱭ ᱤᱱᱴᱟᱨᱱᱮᱴ ᱦᱤᱱ ᱡᱟᱦᱟᱸ ᱠᱟᱱᱟ, ᱚᱱᱟ ᱳᱞᱰ ᱢᱤᱰᱤᱭᱟ ᱨᱮᱠᱚ ᱥᱟᱵ ᱠᱮᱫᱟ, ᱟᱨ ᱡᱟᱦᱟᱸ ᱣᱤᱛᱷ ᱤᱱᱴᱟᱨᱱᱮᱴ ᱠᱟᱱᱟ, ᱚᱱᱟ ᱱᱤᱭᱩ ᱢᱤᱰᱤᱭᱟ ᱨᱮᱠᱚ ᱥᱟᱵ ᱠᱮᱫᱟ᱾ ᱢᱮᱱᱠᱷᱟᱱ ᱥᱟᱦᱤᱛᱛᱚ ᱥᱟᱝᱵᱟᱫᱤᱠᱚᱛᱟ ᱡᱚᱠᱷᱚᱱ ᱚᱞ ᱵᱮᱞ ᱠᱷᱚᱱ ᱪᱟᱨᱪᱟ ᱪᱟᱨᱪᱟ ᱛᱮ ᱚᱰᱤᱭᱳ ᱨᱮᱰᱤᱭᱳ ᱨᱮ ᱦᱮᱡ ᱮᱱᱟ, ᱚᱱᱟ ᱛᱟᱭᱚᱢ ᱱᱤᱛ ᱵᱷᱤᱡᱩᱣᱟᱞᱟᱭᱤᱡᱽ ᱮᱱᱟ᱾ ᱮᱨᱯᱚᱨ ᱟᱵᱚ ᱴᱷᱮᱱ ᱱᱚᱣᱟ ᱨᱮᱱᱟᱜ ᱞᱟᱹᱠᱛᱤ ᱛᱤᱱᱟᱹᱜ ᱢᱮᱱᱟᱜᱼᱟ? ᱟᱹᱰᱤ ᱜᱟᱱ ᱞᱟᱹᱠᱛᱤ ᱢᱮᱱᱟᱜᱼᱟ᱾ ᱱᱚᱰᱮ ᱟᱨ ᱢᱤᱫᱴᱟᱝ ᱠᱟᱛᱷᱟ ᱠᱚ ᱢᱮᱱᱟ, ᱡᱟᱨᱱᱟᱞᱤᱡᱚᱢ ᱨᱮ ᱡᱟᱦᱟᱸᱭ ᱠᱷᱚᱵᱚᱨᱤᱭᱟᱹ ᱠᱟᱱᱟ ᱠᱚ, ᱡᱟᱦᱟᱸᱭ ᱠᱷᱩᱵ ᱦᱟᱨᱰ ᱱᱤᱭᱩᱡᱽ ᱠᱚ ᱞᱟᱹᱭᱟ, ᱦᱚᱴ ᱱᱤᱭᱩᱡᱽ ᱠᱚ ᱞᱟᱹᱭᱟ, ᱩᱱᱤ ᱛᱤᱥ ᱦᱚᱸ ᱢᱤᱫᱴᱟᱝ ᱱᱟᱯᱟᱭ ᱥᱟᱦᱤᱛᱛᱚ ᱥᱟᱝᱵᱟᱫᱤᱠ ᱵᱟᱭ ᱦᱩᱭ ᱫᱟᱲᱮᱭᱟᱜᱼᱟ᱾ ᱵᱟᱭ ᱦᱩᱭ ᱫᱟᱲᱮᱭᱟᱜᱼᱟ᱾ ᱱᱚᱣᱟ ᱯᱤᱪᱷᱚᱱ ᱨᱮ ᱟᱨᱚ ᱢᱤᱫᱴᱟᱝ ᱡᱟᱦᱟᱸ ᱠᱟᱨᱚᱱ, ᱠᱟᱨᱚᱱ ᱚᱱᱮ ᱡᱮ ᱟᱹᱲᱟᱹ ᱨᱮᱱᱟᱜ ᱠᱷᱮᱞ ᱢᱮᱱᱟᱜ ᱟᱠᱟᱫ, ᱯᱟᱹᱨᱥᱤ ᱨᱮᱱᱟᱜ ᱥᱚᱵᱫᱚ ᱨᱮᱱᱟᱜ ᱠᱷᱮᱞ ᱢᱮᱱᱟᱜ ᱟᱠᱟᱫ, ᱩᱱᱤ ᱵᱟᱭ ᱵᱮᱵᱚᱦᱟᱨ ᱫᱟᱲᱮᱭᱟᱜᱼᱟ᱾ ᱦᱚᱭᱛᱳ ᱡᱟᱦᱟᱸᱭ ᱢᱤᱫ ᱦᱚᱲᱮ ᱞᱟᱹᱭ ᱫᱟᱲᱮᱭᱟᱜᱼᱟᱭ ᱵᱷᱟᱜᱮ, ᱠᱤᱱᱛᱩ ᱵᱟᱭ ᱚᱞ ᱫᱟᱲᱮᱭᱟᱜᱼᱟ᱾ ᱟᱵᱚ ᱵᱚᱱ ᱧᱮᱞᱟ, ᱢᱟᱱᱮ, ᱡᱚᱛᱚ ᱦᱚᱲ ᱜᱮ ᱢᱚᱴᱟᱢᱩᱴᱤ ᱚᱱᱚᱬᱦᱮ ᱠᱚᱵᱚᱱ ᱚᱞᱟ, ᱡᱟᱦᱟᱸ ᱜᱮ ᱢᱮᱱᱟᱜᱼᱟ, ᱚᱱᱟ ᱟᱹᱭᱠᱟᱹᱣ ᱵᱟᱝ ᱧᱟᱢᱚᱜᱼᱟ, ᱚᱱᱟ ᱜᱟᱹᱦᱤᱨ ᱛᱮᱫ ᱵᱟᱝ ᱧᱟᱢᱚᱜᱼᱟ᱾ ᱢᱟᱱᱮ, ᱚᱞ ᱫᱟᱲᱮ, ᱞᱟᱹᱭ ᱫᱟᱲᱮ ᱵᱷᱮᱜᱟᱨ᱾ ᱢᱮᱱᱠᱷᱟᱱ ᱱᱚᱣᱟ ᱥᱟᱦᱤᱛᱛᱚ ᱥᱟᱝᱵᱟᱫᱤᱠᱚᱛᱟ ᱵᱟᱹᱭ ᱵᱟᱹᱭ ᱛᱮ ᱚᱞ ᱠᱷᱚᱱᱟᱜ ᱚᱰᱤᱭᱳ ᱠᱟᱱᱟ, ᱚᱰᱤᱭᱳ ᱠᱷᱚᱱᱟᱜ ᱛᱮᱦᱮᱧ ᱮᱠᱫᱚᱢ ᱯᱩᱨᱟᱹ ᱵᱷᱤᱰᱤᱭᱳ ᱨᱮ ᱦᱮᱡ ᱟᱠᱟᱱᱟ, ᱵᱷᱤᱡᱩᱣᱟᱞᱟᱭᱤᱡᱽ᱾ ᱟᱨ ᱱᱚᱣᱟ ᱟᱵᱚᱣᱟᱜ ᱛᱮᱦᱮᱧ ᱟᱹᱰᱤ ᱞᱟᱹᱠᱛᱤ᱾ ᱛᱮᱦᱮᱧ ᱤᱭᱩᱴᱤᱭᱩᱵ ᱡᱟᱨᱱᱟᱞᱤᱡᱚᱢ ᱵᱟᱵᱚᱫ ᱛᱮ ᱡᱟᱦᱟᱸ ᱢᱮᱱ ᱨᱮᱱᱟᱜ, ᱟᱵᱚ ᱦᱚᱲ ᱦᱚᱯᱚᱱ ᱟᱹᱰᱤ ᱢᱟᱨᱟᱝ ᱢᱤᱫᱴᱟᱝ ᱯᱞᱟᱴᱯᱷᱚᱨᱢ ᱠᱟᱱᱟ, ᱟᱵᱚᱣᱟᱜ ᱯᱟᱨᱥᱚᱱᱟᱞᱤ ᱠᱳᱱᱳ ᱪᱮᱱᱮᱞ ᱵᱟᱹᱱᱩᱜ ᱟᱠᱟᱫ ᱛᱟᱵᱚᱱᱟ᱾ ᱢᱮᱱᱠᱷᱟᱱ ᱡᱟᱦᱟᱸᱭ ᱴᱷᱮᱱ ᱜᱮ ᱥᱢᱟᱨᱴ ᱯᱷᱳᱱ ᱢᱮᱱᱟᱜ ᱟᱠᱟᱫᱟ, ᱩᱱᱤ ᱦᱚᱸ ᱢᱤᱫᱴᱟᱝ ᱢᱤᱰᱤᱭᱟ ᱯᱟᱨᱥᱚᱱ᱾ ᱮᱢᱚᱱ ᱵᱟᱝ ᱠᱟᱱᱟ ᱡᱮ ᱴᱷᱟᱯᱯᱟ ᱞᱟᱜᱟᱜ ᱜᱮᱭᱟ ᱡᱮ ᱱᱩᱭ ᱜᱮ ᱢᱤᱰᱤᱭᱟ᱾ ᱡᱟᱦᱟᱸᱭ ᱴᱷᱮᱱ ᱜᱮ ᱥᱢᱟᱨᱴ ᱯᱷᱳᱱ ᱢᱮᱱᱟᱜ ᱟᱠᱟᱫᱟ, ᱩᱱᱤ ᱦᱚᱸ ᱢᱤᱰᱤᱭᱟ ᱯᱟᱨᱥᱚᱱ ᱠᱟᱱᱟᱭ᱾ ᱡᱟᱦᱟᱸᱭ ᱯᱷᱮᱥᱵᱩᱠ ᱢᱮᱱᱟᱜ ᱟᱠᱟᱫ ᱛᱟᱭᱟ, ᱩᱱᱤ ᱦᱚᱸ ᱢᱤᱰᱤᱭᱟ ᱯᱟᱨᱥᱚᱱ ᱠᱟᱱᱟᱭ, ᱩᱱᱤ ᱦᱚᱸ ᱵᱟᱨᱛᱟ ᱵᱟᱦᱚᱠ ᱠᱟᱱᱟᱭ᱾ ᱮᱨᱯᱚᱨᱮ ᱤᱭᱩᱴᱤᱭᱩᱵ ᱛᱤᱦᱤᱧ ᱟᱵᱚ ᱴᱷᱮᱱ ᱪᱮᱫᱟᱜ ᱡᱚᱨᱩᱨᱤ ᱠᱟᱱᱟ? ᱠᱟᱨᱚᱱ ᱮᱠᱢᱟᱛᱨᱚ ᱱᱤᱛ ᱢᱤᱫᱴᱟᱝ ᱯᱞᱟᱴᱯᱷᱚᱨᱢ ᱦᱩᱭ ᱟᱠᱟᱱ ᱛᱟᱵᱚᱱᱟ ᱥᱴᱮᱱᱰᱟᱨᱰ ᱵᱷᱟᱵᱛᱮ, ᱡᱮ ᱤᱭᱩᱴᱤᱭᱩᱵ ᱱᱤᱡᱮ ᱞᱮᱠᱟ ᱠᱟᱛᱮ, ᱡᱟᱦᱟᱸ ᱨᱮᱫᱚ ᱥᱚᱛᱚᱱᱛᱨᱚ ᱢᱤᱫ ᱦᱚᱲᱮ ᱪᱟᱞᱟᱣ ᱫᱟᱲᱮᱭᱟᱜᱼᱟ, ᱡᱟᱦᱟᱸ ᱨᱮ ᱵᱟᱝ ᱠᱳᱱᱳ ᱯᱚᱞᱤᱴᱤᱠᱟᱞᱤ ᱪᱟᱯ ᱛᱟᱦᱮᱱᱟ, ᱵᱟᱝ ᱟᱨ ᱵᱟᱝ ᱡᱟᱦᱟᱸᱭᱟᱜ ᱪᱟᱯ ᱛᱟᱦᱮᱱᱟ, ᱢᱮᱱᱠᱷᱟᱱ ᱤᱧᱟᱹᱜ ᱱᱤᱡᱮᱨᱟᱜ ᱳᱱ ᱤᱭᱟᱹ ᱠᱟᱱ ᱛᱤᱧᱟᱹ, ᱯᱞᱟᱴᱯᱷᱚᱨᱢ ᱠᱟᱱ ᱛᱤᱧᱟᱹ, ᱱᱚᱰᱮ ᱠᱷᱚᱱᱟᱜ ᱟᱹᱰᱤ ᱠᱤᱪᱷᱩᱧ ᱠᱚᱨᱟᱣ ᱫᱟᱲᱮᱭᱟᱜᱼᱟ᱾ ᱢᱮᱱᱠᱷᱟᱱ ᱤᱧ ᱨᱮᱱ ᱢᱮᱨᱚᱢ ᱠᱟᱱ ᱛᱤᱧ ᱵᱚᱦᱚᱜ ᱨᱮ ᱮᱢᱟ ᱢᱮᱭᱟ, ᱦᱚᱴᱚᱜ ᱴᱷᱮᱱᱤᱧ ᱮᱢᱟ ᱢᱮᱭᱟ᱾ ᱛᱚ ᱚᱱᱠᱟ ᱦᱩᱭᱩᱜ ᱠᱟᱱᱟ ᱠᱟᱛᱷᱟ᱾ ᱟᱫᱚ ᱳᱱ ᱯᱞᱟᱴᱯᱷᱚᱨᱢ ᱡᱚᱠᱷᱚᱱ ᱜᱮ ᱟᱵᱚ ᱵᱚᱱ ᱧᱟᱢ ᱟᱠᱟᱫᱟ, ᱱᱤᱡᱮᱨᱟᱜ ᱵᱤᱪᱟᱹᱨ ᱦᱚᱸᱵᱚᱱ ᱫᱚᱦᱚ ᱫᱟᱲᱮᱭᱟᱜᱼᱟ᱾ ᱥᱩᱫᱷᱩ ᱢᱟᱛᱨᱚ ᱢᱤᱫᱴᱟᱝ ᱡᱤᱱᱤᱥ, ᱥᱟᱱᱛᱟᱲ ᱤᱭᱩᱴᱤᱭᱩᱵ ᱡᱟᱦᱟᱸᱭ ᱠᱚ ᱠᱚᱨᱟᱣ ᱮᱫᱟ ᱥᱮ ᱡᱟᱨᱱᱟᱞᱤᱡᱚᱢ ᱵᱟᱵᱚᱫ ᱛᱮ ᱢᱮᱥᱟ ᱢᱮᱱᱟᱜ ᱠᱚᱣᱟ, ᱩᱱᱠᱩ ᱢᱤᱫᱴᱟᱝ ᱡᱤᱱᱤᱥ ᱵᱟᱲᱟᱭ ᱢᱮ, ᱠᱤᱪᱷᱩ ᱤᱛᱷᱤᱠᱥ, ᱢᱤᱰᱤᱭᱟ ᱨᱮ ᱠᱤᱪᱷᱩ ᱤᱛᱷᱤᱠᱥ ᱢᱮᱱᱟᱜᱼᱟ᱾ ᱚᱱᱟ ᱤᱛᱷᱤᱠᱥ ᱡᱩᱫᱤ ᱵᱟᱝ ᱠᱟᱲ ᱜᱚᱞᱚᱴᱚᱢᱚᱜᱼᱟ ᱥᱮ, ᱠᱟᱹᱢᱤ ᱠᱟᱱ ᱛᱟᱵᱚᱱᱟ, ᱱᱟᱯᱟᱭ ᱠᱚ ᱠᱟᱹᱢᱤ ᱠᱟᱱᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱡᱟᱨᱱᱟᱞᱤᱡᱚᱢ ᱨᱮᱱᱟᱜ ᱮᱰᱵᱷᱟᱱᱥ ᱥᱴᱮᱡ ᱡᱟᱦᱟᱸ ᱠᱟᱱᱟ, ᱡᱮ ᱫᱚᱝ, ᱞᱟᱜᱽᱲᱮ, ᱵᱟᱦᱟ, ᱥᱚᱨᱦᱟᱭ ᱵᱮᱜᱚᱨ ᱦᱚᱸ ᱫᱩᱱᱤᱭᱟᱹ ᱠᱟᱱᱟ᱾ ᱥᱟᱱᱛᱟᱲ ᱥᱚᱢᱟᱡᱽ ᱵᱮᱜᱚᱨ ᱦᱚᱸ ᱦᱚᱲ ᱢᱮᱱᱟᱜ ᱟᱠᱟᱫ ᱠᱚᱣᱟ᱾ ᱡᱮ ᱟᱵᱚᱣᱟᱜ ᱡᱟᱦᱟᱸ ᱫᱤᱥᱚᱢ ᱪᱟᱞᱟᱜ ᱠᱟᱱᱟ, ᱠᱷᱟᱹᱞᱤ ᱟᱵᱚ ᱢᱚᱛᱚ ᱫᱚ ᱵᱟᱝ ᱪᱟᱞᱟᱜ ᱠᱟᱱᱟ, ᱩᱱᱠᱩ ᱠᱚ ᱪᱟᱞᱟᱣ ᱮᱫᱟ ᱠᱚ ᱡᱟᱦᱟᱸᱭ, ᱠᱳᱱᱳ ᱯᱚᱞᱤᱴᱤᱠᱟᱞ ᱯᱟᱨᱴᱤ ᱫᱟᱨᱟ ᱚᱱᱟ ᱪᱟᱞᱤᱛᱚᱜ ᱠᱟᱱᱟ᱾ ᱛᱚ ᱚᱱᱟ ᱦᱚᱸ ᱢᱤᱫᱴᱟᱝ ᱡᱤᱱᱤᱥ ᱠᱟᱱᱟ᱾ ᱛᱮᱦᱮᱧ ᱟᱵᱚᱨᱮᱱ ᱤᱭᱩᱴᱤᱭᱩᱵᱟᱨᱥ ᱠᱚ ᱚᱱᱟ ᱦᱚᱸ ᱵᱟᱲᱟᱭ ᱞᱟᱜᱟᱣ ᱠᱚᱣᱟ᱾ ᱱᱤᱛᱚᱜ ᱠᱚ ᱞᱟᱹᱭᱟ ᱢᱤᱫᱴᱟᱝ ᱥᱟᱝᱵᱟᱫᱤᱠᱟᱜ ᱡᱚᱛᱚ ᱠᱷᱚᱱ ᱢᱟᱨᱟᱝ ᱜᱩᱱ ᱠᱟᱱ ᱛᱟᱭᱟ ᱩᱱᱤᱭᱟᱜ ᱥᱮᱱᱥ ᱚᱯᱷ ᱦᱤᱭᱩᱢᱟᱨ, ᱢᱮᱱᱫᱚ ᱩᱱᱤᱭᱟᱜ ᱩᱯᱚᱥᱛᱷᱤᱛ ᱵᱩᱫᱽᱫᱷᱤ ᱡᱚᱛᱚ ᱠᱷᱚᱱ ᱢᱟᱨᱟᱝ ᱜᱩᱱ ᱠᱟᱱ ᱛᱟᱭᱟ, ᱩᱱᱤᱭᱟᱜ ᱨᱚᱲ ᱫᱟᱲᱮ, ᱯᱩᱥᱴᱟᱹᱣ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱡᱟᱦᱟᱸᱭ ᱜᱮ ᱡᱟᱨᱱᱟᱞᱤᱡᱚᱢ ᱨᱮᱵᱚᱱ ᱦᱤᱡᱩᱜᱚᱜ ᱠᱟᱱᱟ, ᱡᱚᱛᱚ ᱠᱷᱚᱱ ᱢᱟᱨᱟᱝ ᱡᱟᱦᱟᱸ ᱠᱟᱹᱢᱤ ᱠᱟᱱᱟ, ᱥᱤᱵᱤᱞ ᱥᱤᱵᱤᱞ ᱠᱚᱥᱪᱮᱱ ᱢᱟ ᱛᱟᱦᱮᱱ ᱜᱮ ᱢᱤᱫ ᱵᱟᱨᱭᱟ, ᱢᱮᱱᱠᱷᱟᱱ ᱚᱱᱟ ᱠᱷᱚᱱᱟᱜ ᱦᱚᱸ ᱢᱟᱨᱟᱝ ᱡᱟᱦᱟᱸ ᱠᱟᱹᱢᱤ ᱠᱟᱱᱟ, ᱚᱱᱟ ᱥᱤᱵᱤᱞ ᱵᱮᱜᱚᱨ ᱦᱚᱸ ᱦᱟᱲᱦᱟᱫᱟᱜ ᱦᱚᱸ ᱠᱚᱥᱪᱮᱱ ᱠᱟᱱᱟ, ᱦᱮᱣᱮᱨᱟᱜ ᱦᱚᱸ ᱠᱚᱥᱪᱮᱱ ᱠᱟᱱᱟ᱾ ᱢᱮᱱᱫᱚ ᱮᱠᱫᱚᱢ ᱡᱟᱦᱟᱸᱭ ᱢᱟᱹᱱᱢᱤ ᱠᱚ ᱢᱮᱱᱟᱜ ᱟᱠᱟᱫ ᱠᱚᱣᱟ ᱜᱨᱟᱣᱩᱱᱰ ᱯᱷᱞᱳᱨ ᱨᱮ, ᱢᱮᱱᱫᱚ ᱡᱟᱦᱟᱸᱭ ᱠᱚ ᱦᱚᱲ ᱚᱰᱤᱭᱮᱱᱥ ᱞᱮᱠᱟᱛᱮ ᱢᱮᱱᱟᱜ ᱟᱠᱟᱫ ᱠᱚᱣᱟ, ᱩᱱᱠᱩᱣᱟᱜ ᱢᱚᱱᱮ ᱨᱮᱦᱚᱸ ᱟᱭᱢᱟ ᱠᱤᱪᱷᱩ ᱠᱩᱠᱞᱤ ᱢᱮᱱᱟᱜᱼᱟ᱾ ᱩᱱᱠᱩᱣᱟᱜ ᱠᱩᱠᱞᱤ ᱨᱟᱠᱟᱵ ᱜᱮ ᱦᱩᱭᱩᱜ ᱠᱟᱱᱟ ᱢᱤᱫᱴᱟᱝ ᱡᱟᱨᱱᱟᱞᱤᱥᱴ ᱟᱜ ᱠᱟᱹᱢᱤ᱾ ᱱᱚᱰᱮ ᱢᱤᱫᱴᱟᱝ ᱠᱟᱛᱷᱟ ᱵᱟᱝ ᱞᱟᱹᱭ ᱛᱮᱦᱚᱸ ᱵᱟᱝ ᱜᱟᱱᱚᱜᱼᱟ, ᱞᱟᱹᱭ ᱨᱮᱱᱟᱜ ᱞᱟᱹᱠᱛᱤ ᱦᱚᱸ ᱢᱮᱱᱟᱜᱼᱟ᱾ ᱤᱧᱟᱹᱜ ᱱᱚᱣᱟ ᱯᱷᱤᱞᱰ ᱨᱮ ᱦᱤᱡᱩᱜ ᱮᱠᱫᱚᱢ ᱞᱚᱠᱰᱟᱣᱩᱱ ᱚᱠᱛᱚ ᱨᱮ, ᱠᱳᱨᱳᱱᱟ 2020 ᱡᱟᱦᱟᱸ ᱚᱠᱛᱚ, ᱩᱱ ᱚᱠᱛᱚ ᱨᱮ ᱱᱚᱣᱟ ᱡᱟᱨᱱᱟᱞᱤᱡᱚᱢ ᱯᱷᱤᱞᱰ ᱨᱮ ᱦᱮᱡ, ᱱᱚᱣᱟ ᱯᱷᱤᱞᱰ ᱨᱮ ᱦᱮᱡ ᱠᱟᱛᱮ ᱟᱭᱢᱟ ᱠᱤᱪᱷᱩ ᱪᱮᱫ, ᱟᱭᱢᱟ ᱠᱤᱪᱷᱩ ᱵᱟᱰᱟᱭ, ᱦᱮᱸ᱾ ᱢᱮᱱᱠᱷᱟᱱ ᱤᱪᱪᱷᱟᱹ ᱫᱚ ᱞᱟᱦᱟ ᱠᱷᱚᱱᱟᱜ ᱜᱮ ᱛᱟᱦᱮᱸ ᱠᱟᱱᱟ ᱡᱮ ᱱᱚᱜᱼᱚ ᱱᱚᱣᱟ ᱢᱮᱱᱫᱚ ᱥᱟᱢᱟᱝ ᱨᱮᱱᱟᱜ ᱥᱴᱮᱡ ᱡᱟᱦᱟᱸ ᱥᱟᱹᱨᱤ ᱠᱟᱱᱟ ᱥᱮ, ᱱᱚᱣᱟ ᱞᱟᱦᱟ ᱦᱚᱸ ᱵᱚᱦᱩ ᱯᱨᱳᱜᱨᱟᱢ ᱧᱮᱞ ᱦᱩᱭ ᱠᱟᱱᱟ ᱡᱮ ᱱᱚᱣᱟ ᱥᱟᱢᱟᱝ ᱨᱮᱱᱟᱜ ᱥᱟᱹᱨᱤ ᱨᱮ ᱟᱭᱢᱟ ᱦᱚᱲ ᱠᱚ ᱫᱩᱲᱩᱵᱼᱟ, ᱟᱭᱢᱟ ᱦᱚᱲ ᱟᱹᱰᱤ ᱠᱤᱪᱷᱩ ᱠᱚ ᱢᱮᱱᱟ, ᱚᱠᱚᱭ ᱫᱚ ᱜᱮᱭᱟᱱᱮ ᱮᱢᱚᱜᱼᱟ, ᱚᱠᱚᱭ ᱫᱚ ᱟᱱᱟᱴᱮ ᱞᱮᱠᱷᱟᱭᱟ᱾ ᱞᱮᱛᱟᱲ ᱯᱟᱸᱡᱟᱭᱮᱫᱟᱹᱧ ᱵᱟᱛᱟᱨ, ᱦᱤᱞᱟᱹᱣᱤᱡ ᱥᱚᱨᱠᱟᱨ ᱡᱩᱢᱤᱫ ᱨᱮᱱᱟᱜ ᱫᱚᱨᱠᱟᱨ, ᱚᱝ ᱤᱫᱟᱹᱧ ᱢᱟᱱᱛᱟᱨ, ᱤᱧ ᱫᱚ ᱮᱱᱦᱚᱸ ᱡᱟᱛᱟᱨ ᱠᱟᱛᱟᱨ᱾ ᱯᱨᱟᱭ ᱡᱟᱦᱟᱸᱭ ᱚᱱᱚᱬᱦᱮ ᱠᱚ ᱞᱟᱹᱭᱟ ᱥᱮ, ᱩᱱᱠᱩ ᱫᱚ ᱫᱚᱢᱮ ᱛᱮᱛᱟᱝ ᱛᱟᱠᱚ ᱡᱮ ᱦᱚᱲᱟᱜ ᱛᱷᱟᱭᱚ ᱠᱚ ᱟᱸᱡᱚᱢᱟ, ᱢᱟᱱᱮ ᱠᱷᱚᱛ ᱯᱤᱪᱷᱩ ᱛᱷᱟᱭᱚ ᱠᱚ ᱟᱸᱡᱚᱢᱟ᱾ ᱤᱧ ᱦᱚᱧ ᱟᱸᱡᱚᱢ ᱮᱫᱟ, ᱡᱚᱛᱚ ᱦᱚᱲ ᱵᱚᱱ ᱟᱸᱡᱚᱢ ᱮᱫᱟ, ᱮᱠᱫᱚᱢ ᱛᱷᱤᱨ ᱛᱷᱟᱨ᱾ ᱤᱭᱟᱹ ᱠᱚ ᱞᱟᱦᱟᱭᱮᱱ, ᱱᱚᱵᱟᱱᱱᱚ ᱨᱮᱠᱚ ᱟᱦᱟᱭᱮᱱ, ᱦᱚᱲ ᱠᱚᱫᱚ ᱠᱚ ᱡᱟᱦᱟᱸᱭᱮᱱ, ᱡᱟᱦᱟᱸᱭ ᱠᱚᱠᱚ ᱥᱚᱸᱜᱮ ᱞᱮᱱ, ᱵᱟᱹᱭ ᱵᱟᱹᱭ ᱛᱮᱠᱚ ᱥᱟᱦᱟᱭᱮᱱ, ᱤᱧ ᱫᱩᱧ ᱨᱟᱡᱽ ᱱᱮᱛᱟᱭᱮᱱ᱾ ᱡᱟᱦᱟᱸᱭᱮᱱ, ᱟᱹᱠᱷᱤᱨ ᱤᱧᱟᱹᱜ ᱥᱟᱡᱟᱣᱮᱱ, ᱯᱟᱹᱛᱭᱟᱹᱣ ᱦᱚᱲᱟᱜ ᱪᱟᱵᱟᱭᱮᱱ, ᱡᱩᱢᱤᱫ ᱵᱷᱤᱛ ᱵᱷᱟᱸᱜᱚᱲᱮᱱ, ᱤᱧ ᱫᱩᱧ ᱥᱚᱨᱠᱟᱨᱮᱱ᱾ ᱵᱟᱹᱭ ᱵᱟᱹᱭ ᱛᱮ ᱡᱚᱛᱚ ᱠᱚ ᱥᱚᱨᱠᱟᱨ᱾ ᱥᱚᱨᱠᱟᱨ ᱨᱮᱱ ᱦᱚᱲ, ᱢᱤᱛᱟᱹᱧ ᱨᱮᱦᱚᱸ ᱰᱷᱚᱲ, ᱢᱟᱹᱱᱢᱤ ᱵᱷᱩᱞᱟᱹᱣ ᱨᱮ ᱡᱚᱦᱚᱲ, ᱩᱧ ᱤᱧ ᱥᱚᱸᱫᱷᱟᱭᱱᱤ ᱦᱚᱲ᱾ ᱥᱚᱸᱫᱷᱟᱭᱱᱤ ᱦᱚᱲ ᱢᱟᱱᱮ ᱥᱚᱸᱫᱷᱟᱭᱱᱤ ᱵᱩᱡᱽ ᱛᱟᱵᱚᱱᱟ ᱥᱮ? ᱥᱚᱸᱫᱷᱟᱭᱱᱤ ᱢᱤᱫ ᱞᱮᱠᱟᱱᱟᱜ ᱱᱟᱹᱲᱤ ᱠᱟᱱᱟ, ᱡᱟᱦᱟᱸ ᱪᱮᱛᱟᱱ ᱛᱮᱢ ᱯᱟᱨᱚᱢ ᱞᱮᱱᱠᱷᱟᱱ ᱵᱷᱩᱞᱟᱹᱱᱤ ᱧᱟᱢ ᱢᱮᱭᱟ, ᱵᱟᱢ ᱫᱤᱥᱟᱹᱭᱟ ᱚᱠᱟ ᱥᱮᱫ ᱠᱷᱚᱱᱟᱜ ᱮᱢ ᱦᱮᱡ ᱞᱮᱱᱟ, ᱚᱠᱟᱢ ᱪᱟᱞᱟᱣ ᱞᱮᱱᱟ᱾ ᱦᱮᱸ, ᱮᱢᱱᱤᱛᱮ ᱵᱚᱲ ᱫᱚ ᱵᱩᱥᱩᱵ ᱨᱮᱱᱟᱜ ᱵᱚᱱ ᱩᱧᱟ, ᱠᱤᱱᱛᱩ ᱮᱨᱯᱚᱨ ᱱᱚᱰᱮ